ᱥᱮᱨᱢᱟ ᱫᱤᱥᱚᱢ ᱠᱷᱚᱱᱟᱜ ᱢᱟᱨᱟᱝ ᱵᱩᱨᱩᱭ ᱟᱬᱜᱚᱭᱮᱱᱟ᱾ ᱧᱮᱞᱮ ᱠᱟᱱᱟᱭ ᱨᱟᱹᱜᱷᱩ ᱢᱩᱨᱢᱩ ᱥᱤᱧ ᱫᱟᱨᱮ ᱵᱩᱴᱟᱹᱨᱮ᱾ ᱥᱮᱨᱢᱟ ᱫᱤᱥᱚᱢ ᱠᱷᱚᱱᱟᱜ ᱢᱟᱨᱟᱝ ᱵᱩᱨᱩᱭ ᱟᱬᱜᱚᱭᱮᱱᱟ᱾ ᱧᱮᱞᱮ ᱠᱟᱱᱟᱭ ᱨᱟᱹᱜᱷᱩ ᱢᱩᱨᱢᱩ ᱥᱤᱧ ᱫᱟᱨᱮ ᱵᱩᱴᱟᱹᱨᱮ᱾ ᱥᱮᱨ ᱪᱟᱣᱞᱮ ᱪᱟᱵᱟᱭᱮᱱᱟ, ᱠᱩᱠᱢᱩ ᱟᱢᱟᱜ ᱯᱩᱨᱟᱹᱣᱮᱱᱟ᱾ ᱩᱰᱩ ᱥᱟᱫᱚᱢ ᱨᱮᱞᱟᱝ ᱫᱮᱡᱚᱜ, ᱫᱮᱞᱟᱝ ᱥᱮᱨᱢᱟ ᱫᱤᱥᱚᱢ᱾ ᱩᱰᱩ ᱥᱟᱫᱚᱢ ᱨᱮᱞᱟᱝ ᱫᱮᱡᱚᱜ, ᱫᱮᱞᱟᱝ ᱥᱮᱨᱢᱟ ᱫᱤᱥᱚᱢ᱾ ᱡᱟᱦᱟᱸ ᱫᱟᱨᱮ ᱵᱩᱴᱟᱹᱨᱮ ᱪᱮ ᱟᱢᱮᱢ ᱟᱸᱜᱮᱱ ᱞᱮᱱᱟ, ᱚᱱᱟ ᱫᱟᱨᱮ ᱵᱩᱴᱟᱹ ᱜᱚᱨᱚᱵᱟ ᱤᱧᱤᱧ ᱪᱟᱞᱟᱣ ᱞᱮᱱᱟ᱾ ᱚᱱᱟ ᱫᱟᱨᱮ ᱵᱩᱴᱟᱹ ᱜᱚᱨᱚᱵᱟ ᱤᱧᱤᱧ ᱪᱟᱞᱟᱣ ᱞᱮᱱᱟ᱾ ᱟᱹᱛᱩ ᱫᱤᱥᱚᱢ ᱱᱤᱥᱚᱱᱮᱱᱟ, ᱪᱮᱬᱮ ᱨᱟᱜ ᱠᱚ ᱛᱷᱤᱨᱮᱱᱟ, ᱫᱟᱨᱮ ᱥᱟᱠᱟᱢ ᱦᱤᱥᱤᱫ ᱦᱚᱭ ᱦᱚᱸ ᱦᱤᱞᱟᱹᱢ ᱠᱚ ᱛᱷᱤᱨᱮᱱᱟ᱾ ᱟᱹᱛᱩ ᱫᱤᱥᱚᱢ ᱱᱤᱥᱚᱱᱮᱱᱟ, ᱪᱮᱬᱮ ᱨᱟᱜ ᱠᱚ ᱛᱷᱤᱨᱮᱱᱟ, ᱫᱟᱨᱮ ᱥᱟᱠᱟᱢ ᱦᱤᱥᱤᱫ ᱦᱚᱭ ᱦᱚᱸ ᱦᱤᱞᱟᱹᱢ ᱠᱚ ᱛᱷᱤᱨᱮᱱᱟ᱾ ᱴᱚᱞᱟ ᱴᱚᱞᱟ ᱡᱚᱜᱚ ᱯᱟᱨᱟᱱᱤᱠ ᱦᱚᱦᱚ ᱟᱸᱡᱚᱢᱮᱱᱟ᱾ ᱯᱟᱹᱨᱥᱤ ᱥᱤᱧ ᱪᱟᱸᱫᱚ ᱫᱚᱨᱮ ᱦᱟᱹᱥᱩᱨ ᱥᱟᱹᱨᱤᱭᱮᱱᱟ᱾ ᱯᱟᱹᱨᱥᱤ ᱥᱤᱧ ᱪᱟᱸᱫᱚ ᱫᱚᱨᱮ ᱥᱩᱨ ᱥᱟᱹᱨᱤᱭᱮᱱᱟ᱾ ᱡᱟᱦᱟᱸ ᱫᱟᱨᱮ ᱵᱩᱴᱟᱹ ᱨᱮ ᱡᱮ ᱟᱢᱮᱢ ᱟᱸᱜᱮᱱ ᱞᱮᱱᱟ᱾ ᱚᱱᱟ ᱫᱟᱨᱮ ᱵᱩᱴᱟᱹ ᱜᱩᱨᱩᱵᱟ ᱤᱧ ᱪᱟᱞᱟᱣ ᱞᱮᱱᱟ᱾ ᱚᱱᱟ ᱫᱟᱨᱮ ᱵᱩᱴᱟᱹ ᱜᱩᱨᱩᱵᱟ ᱤᱧ ᱪᱟᱞᱟᱣ ᱞᱮᱱᱟ᱾ ᱨᱟᱜ ᱠᱟᱛᱮ ᱩᱱᱤ ᱫᱟᱨᱮ ᱤᱧᱮ ᱢᱮᱛᱟᱫᱤᱧᱟ, ᱜᱩᱨᱩ ᱵᱟᱵᱟ ᱫᱚᱨᱭᱟ ᱫᱚ ᱥᱟᱶᱨᱮ ᱵᱟᱹᱱᱩᱜ ᱮᱭᱟ᱾ ᱜᱩᱨᱩ ᱵᱟᱵᱟ ᱫᱚᱨᱭᱟ ᱫᱚ ᱥᱟᱶᱨᱮ ᱵᱟᱹᱱᱩᱜ ᱮᱭᱟ᱾ ᱡᱟᱦᱟᱸ ᱫᱟᱨᱮ ᱵᱩᱴᱟᱹ ᱨᱮ ᱡᱮ ᱟᱢᱮᱢ ᱟᱸᱜᱮᱱ ᱞᱮᱱᱟ᱾ ᱛᱚᱵᱮ ᱡᱟᱦᱟᱸ ᱛᱤᱱᱟᱹᱜ ᱟᱵᱚ ᱢᱟᱹᱱᱟᱱ ᱯᱮᱲᱟ ᱠᱚ ᱛᱟᱦᱮᱸ ᱠᱟᱱᱟ, ᱩᱱᱠᱩᱧ ᱱᱮᱦᱚᱨ ᱠᱚᱣᱟ ᱢᱟᱹᱱ ᱢᱟᱹᱪᱤ ᱨᱮ ᱡᱟᱭᱜᱟ ᱠᱚ ᱦᱟᱢᱮᱴᱟ᱾ ᱜᱚᱢᱠᱮ ᱛᱤᱠᱤᱱ ᱪᱷᱟᱰᱟ ᱠᱟᱛᱮ, ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱤᱠᱤᱱ ᱪᱷᱟᱰᱟ ᱠᱟᱛᱮ ᱟᱨ ᱡᱟᱦᱟᱸ ᱛᱤᱱᱟᱹᱜ ᱜᱮ ᱢᱟᱹᱱᱟᱱ ᱯᱮᱲᱟ ᱢᱮᱱᱟᱜ ᱵᱚᱱᱟ, ᱡᱚᱛᱚ ᱦᱚᱲ ᱟᱥᱚᱜ ᱟᱹᱧ ᱢᱟᱹᱱ ᱢᱟᱹᱪᱤ ᱨᱮᱵᱚᱱ ᱫᱩᱲᱩᱵᱟ᱾ ᱛᱚᱵᱮ ᱛᱮᱦᱮᱧᱟᱜ ᱡᱟᱦᱟᱸ ᱠᱟᱞᱪᱟᱨᱟᱞ ᱤᱵᱷᱮᱱᱴ ᱢᱮᱱᱫᱚ ᱮᱱᱮᱡ ᱥᱮᱨᱮᱧ ᱯᱨᱳᱜᱨᱟᱢ ᱨᱮ ᱟᱵᱚ ᱢᱟᱨᱟᱝ ᱜᱚᱢᱠᱮ ᱢᱮᱱᱟᱜ ᱠᱤᱱ, MD, Managing Director of Jion Kidney Care, ᱛᱚ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ, ᱩᱱᱠᱤᱱ ᱜᱮ ᱱᱤᱛᱚᱜ ᱱᱚᱣᱟ ᱢᱟᱭᱤᱠ ᱠᱤᱱ ᱪᱟᱞ ᱟᱹᱠᱤᱱᱟ᱾ ᱟᱨ ᱛᱮᱦᱮᱧ ᱪᱮᱫ ᱠᱷᱟᱹᱛᱤᱨ ᱛᱮ ᱱᱚᱣᱟ ᱯᱨᱳᱜᱨᱟᱢ ᱦᱩᱭᱩᱜ ᱠᱟᱱᱟ, ᱟᱹᱠᱤᱱ ᱟᱵᱚ ᱠᱤᱱ ᱵᱟᱰᱟᱭ ᱦᱚᱪᱚ ᱵᱚᱱᱟ᱾ ᱟᱨ ᱟᱹᱠᱤᱱᱟᱜ ᱥᱟᱯᱷᱟᱨ ᱵᱟᱝ ᱟᱹᱠᱤᱱᱟᱜ ᱡᱟᱦᱟᱸ ᱞᱮᱠᱟ ᱜᱮ ᱠᱚᱥᱴᱚ ᱠᱟᱛᱮ ᱛᱮᱦᱮᱧ ᱱᱚᱣᱟ ᱡᱟᱭᱜᱟ ᱛᱮᱠᱤᱱ ᱥᱮᱴᱮᱨ ᱠᱟᱱᱟ, 2021 ᱠᱷᱚᱱ 2025 ᱢᱩᱪᱟᱹᱫᱚᱜ ᱠᱟᱱᱟ᱾ ᱛᱚ ᱟᱹᱠᱤᱱᱟᱜ ᱢᱚᱪᱟ ᱠᱷᱚᱱ ᱜᱮ ᱢᱤᱫ ᱵᱟᱨ ᱯᱚᱫ ᱠᱟᱛᱷᱟ ᱵᱚᱱ ᱟᱸᱡᱚᱢ ᱧᱚᱜᱟ, ᱤᱱᱟᱹ ᱯᱚᱨᱮ ᱟᱵᱚᱣᱟᱜ ᱯᱨᱳᱜᱨᱟᱢ ᱵᱚᱱ ᱢᱟᱲᱟᱝᱟ᱾ ᱡᱚᱦᱟᱨ᱾ ᱦᱮᱡ ᱥᱮᱴᱮᱨ ᱟᱠᱟᱱ ᱥᱟᱱᱟᱢ ᱥᱟᱺᱜᱤᱧ ᱥᱟᱺᱜᱤᱧ ᱠᱷᱚᱱᱟᱜ ᱧᱮᱧᱮᱞᱤᱭᱟᱹ ᱠᱚ, ᱟᱭᱳ ᱠᱚ, ᱵᱟᱵᱟ ᱠᱚ, ᱵᱚᱭᱦᱟ ᱠᱚ, ᱵᱩᱦᱤᱱ ᱠᱚ, ᱩᱱᱠᱩ ᱛᱩᱞᱩᱡ ᱞᱟᱥᱟᱬᱦᱮᱫ ᱜᱚᱰ, ᱚᱱᱟ ᱞᱟᱦᱟᱨᱮ ᱤᱧᱟᱹᱜ ᱜᱚᱰ ᱛᱟᱦᱮᱱ ᱠᱟᱱᱟ, ᱡᱚᱦᱟᱨ ᱛᱟᱦᱮᱱ ᱠᱟᱱᱟ, ᱱᱮᱦᱚᱨ ᱛᱟᱦᱮᱱ ᱠᱟᱱᱟ, ᱱᱚᱣᱟ ᱜᱚᱨᱟᱢ ᱨᱤᱱ ᱡᱟᱦᱮᱨ ᱵᱚᱸᱜᱟ, ᱢᱟᱹᱡᱷᱤ ᱦᱟᱲᱟᱢ, ᱜᱚᱨᱟᱢ ᱯᱟᱴ ᱥᱟᱶᱛᱮ ᱥᱟᱱᱟᱢ ᱫᱮᱵᱽᱜᱩᱱ ᱠᱚ, ᱚᱱᱟ ᱛᱩᱞᱩᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱩᱱᱠᱤᱱ ᱴᱷᱮᱱ ᱤᱧᱟᱹᱜ ᱥᱟᱦᱱᱟ ᱥᱮᱞᱮᱫ ᱡᱚᱦᱟᱨ ᱪᱟᱞ ᱠᱟᱛᱮ ᱤᱧᱟᱹᱜ ᱵᱟᱨ ᱯᱚᱫ ᱠᱟᱛᱷᱟᱧ ᱮᱦᱚᱵᱮᱜᱼᱟ᱾ ᱦᱳᱭ, ᱡᱤᱭᱚᱱ ᱠᱤᱰᱱᱤ ᱠᱮᱭᱟᱨ, ᱱᱚᱣᱟ ᱫᱚ 10 ᱰᱤᱥᱮᱢᱵᱚᱨ 2021 ᱦᱤᱞᱳᱜ ᱠᱷᱚᱱᱟᱜ ᱮᱛᱚᱦᱚᱵ ᱟᱠᱟᱱᱟ᱾ ᱤᱱᱟᱹ ᱦᱤᱞᱳᱜ ᱠᱷᱚᱱᱟᱜ ᱤᱧᱟᱹᱜ ᱛᱤ ᱛᱮ ᱢᱤᱫ ᱯᱮᱥᱮᱱᱴᱟᱜ ᱦᱚᱲᱢᱚ ᱨᱮ ᱨᱟᱱ ᱮᱢ ᱮᱦᱚᱵ ᱞᱮᱱᱟ, ᱢᱟᱱᱮ ᱟᱯᱞᱟᱭ ᱞᱮᱱᱟ᱾ ᱩᱱᱤ ᱯᱮᱥᱮᱱᱴ ᱡᱟᱦᱟᱸᱭ ᱴᱷᱮᱱ, ᱩᱱᱤ ᱨᱩᱣᱟᱹᱜᱤᱡ, ᱩᱱᱤ ᱟᱡᱟᱨᱤᱭᱟᱹ ᱴᱷᱮᱱ ᱡᱟᱦᱟᱸᱭ ᱨᱟᱱᱤᱧ ᱮᱢ ᱞᱮᱫ ᱫᱚ, ᱚᱱᱟ ᱟᱹᱰᱤ ᱩᱥᱟᱹᱨᱟ ᱜᱮ ᱠᱟᱹᱢᱤ ᱨᱮ ᱞᱟᱜᱟᱣ ᱞᱮᱱᱟ᱾ ᱟᱨ ᱡᱚᱢ ᱨᱟᱡᱟ ᱫᱩᱣᱟᱹᱨ ᱠᱷᱚᱱ ᱵᱚᱱ ᱥᱩᱛᱩᱜ ᱟᱹᱜᱩ ᱠᱮᱫᱮ ᱞᱮᱠᱟᱧ ᱟᱴᱠᱟᱨ ᱠᱮᱜᱼᱟ᱾ ᱤᱱᱟᱹ ᱦᱤᱞᱳᱜ ᱜᱮ ᱚᱱᱟ ᱪᱮᱠᱟ, ᱤᱱᱟᱹ ᱫᱤᱱ ᱫᱚ ᱩᱱᱩᱭᱦᱟᱹᱨ ᱫᱤᱱ ᱛᱟᱦᱮᱸᱭᱮᱱᱟ ᱡᱮ ᱵᱟᱝᱟ ᱱᱚᱣᱟ ᱜᱮ ᱠᱟᱱᱟ ᱡᱤᱭᱚᱱ ᱠᱤᱰᱱᱤ ᱠᱮᱭᱟᱨᱟᱜ ᱡᱟᱱᱟᱢ ᱢᱟᱦᱟ ᱟᱨ ᱵᱟᱝ ᱛᱷᱟᱯᱚᱱ ᱢᱟᱦᱟ ᱫᱚ᱾ ᱛᱚ ᱛᱮᱦᱮᱧ ᱱᱚᱣᱟ ᱯᱨᱳᱜᱨᱟᱢ ᱠᱚ ᱩᱪᱷᱟᱹᱱ ᱟᱨ ᱵᱟᱝᱠᱷᱟᱱ ᱱᱚᱣᱟ ᱥᱟᱯᱲᱟᱣ ᱨᱮᱭᱟᱜ ᱠᱟᱨᱚᱱ ᱫᱚ ᱱᱚᱣᱟ ᱜᱮ ᱠᱟᱱᱟ, ᱛᱮᱦᱮᱧ ᱡᱤᱭᱚᱱ ᱠᱤᱰᱱᱤ ᱠᱮᱭᱟᱨ ᱨᱤᱱ ᱠᱟᱹᱢᱤᱭᱟᱹ ᱠᱚ ᱟᱨ ᱵᱟᱝ ᱤᱧ ᱥᱩᱱᱫᱚᱨ ᱢᱳᱦᱚᱱ ᱦᱮᱢᱵᱨᱚᱢ, ᱱᱚᱣᱟ ᱡᱤᱭᱚᱱ ᱠᱤᱰᱱᱤ ᱠᱮᱭᱟᱨ ᱨᱤᱱᱤᱡ ᱪᱤᱯ ᱢᱮᱱᱮᱡᱤᱝ ᱰᱟᱭᱨᱮᱠᱴᱚᱨ ᱟᱨ ᱵᱟᱝ ᱟᱭᱩᱨᱵᱮᱫ ᱰᱚᱠᱴᱚᱨ ᱠᱚ ᱢᱤᱛᱟᱹᱧ ᱠᱟᱱ, ᱤᱧ ᱫᱚ ᱥᱩᱢᱟᱹᱱ ᱤᱧᱟᱹᱜ ᱟᱸᱜᱤᱵᱷᱟᱨ ᱪᱮ ᱤᱧᱟᱹᱜ ᱠᱩᱨᱩᱢᱩᱴᱩ ᱫᱚ ᱵᱟᱝ᱾ ᱤᱧ ᱠᱷᱚᱱ ᱢᱟᱨᱟᱝ, ᱤᱧ ᱠᱷᱚᱱ ᱥᱮᱬᱟ ᱠᱚ ᱤᱧ ᱛᱷᱩᱢᱟᱞᱟᱭ ᱪᱟᱞ ᱞᱟᱹᱜᱤᱫ ᱛᱮ, ᱫᱤᱥᱟᱹ ᱩᱫᱩᱜ ᱞᱟᱹᱜᱤᱫ ᱛᱮ, ᱦᱚᱨ ᱰᱟᱦᱟᱨ ᱞᱟᱹᱞᱟᱹᱭ ᱞᱟᱹᱜᱤᱫ ᱛᱮ ᱦᱚᱸ ᱦᱚᱲ ᱢᱮᱱᱟᱜ ᱟᱠᱟᱫ ᱠᱚᱣᱟ᱾ ᱚᱱᱟ ᱵᱷᱤᱛᱨᱤ ᱠᱷᱚᱱᱟᱜ ᱫᱚ ᱛᱮᱦᱮᱧ ᱤᱧ ᱱᱟᱦᱟᱜ ᱢᱤᱫ ᱜᱷᱟᱹᱲᱤᱡ ᱯᱚᱨᱮ ᱠᱷᱟᱱᱤᱧ ᱧᱮᱞ ᱦᱚᱪᱚ ᱯᱮᱭᱟ, ᱱᱚᱣᱟ ᱥᱴᱮᱡ ᱪᱮᱛᱟᱱ ᱛᱮ ᱦᱤᱡᱩᱜᱼᱟᱭ ᱩᱱᱤ ᱥᱮᱴᱮᱨ ᱟᱠᱟᱱᱟᱭ᱾ ᱚᱱᱠᱟ ᱜᱮ ᱟᱨᱦᱚᱸ ᱵᱟᱨ ᱯᱮ ᱦᱚᱲ ᱢᱮᱱᱟᱜ ᱟᱠᱟᱫ ᱠᱚᱣᱟ, ᱩᱱᱠᱩ ᱫᱚ ᱦᱤᱡᱩᱜ ᱠᱟᱱᱟ ᱮᱯᱨᱤᱞ ᱞᱟᱥᱴ, ᱢᱮ ᱯᱷᱟᱥᱴ ᱥᱮᱫ ᱨᱮ ᱵᱟᱨᱤᱯᱚᱫᱟ ᱨᱮ ᱯᱨᱳᱜᱨᱟᱢᱚᱜᱼᱟ᱾ ᱚᱸᱰᱮ ᱠᱚ ᱥᱚᱫᱚᱨᱚᱜᱼᱟ᱾ ᱱᱚᱣᱟ ᱜᱮ ᱤᱧ ᱥᱚᱫᱚᱨ ᱥᱟᱱᱟᱧ ᱠᱟᱱᱟ ᱡᱮ ᱵᱟᱝᱟ, ᱟᱭᱩᱨᱵᱮᱫ ᱫᱤᱠ ᱛᱮᱦᱚᱸ, ᱨᱮᱦᱮᱫ ᱥᱮᱸᱫᱮᱫ ᱛᱮᱦᱚᱸ ᱢᱟᱨᱟᱝ ᱢᱟᱨᱟᱝ ᱨᱩᱣᱟᱹ ᱟᱡᱟᱨ ᱵᱮᱵᱮᱥ ᱜᱮᱭᱟ᱾ ᱚᱱᱟ ᱟᱵᱚ ᱥᱟᱱᱟᱢ ᱠᱚ ᱦᱚᱲ ᱵᱚᱱ ᱯᱟᱹᱛᱭᱟᱹᱜ ᱢᱟ ᱟᱨ ᱵᱚᱱ ᱴᱷᱤᱠᱟᱹᱭ ᱢᱟ ᱟᱨ ᱵᱚᱱ ᱫᱤᱥᱟᱹᱭ ᱢᱟ ᱡᱮ ᱢᱤᱫ ᱦᱚᱲᱮ ᱨᱩᱣᱟᱹ ᱟᱡᱟᱨ ᱱᱟ ᱢᱮᱱᱛᱮ ᱟᱞᱚᱵᱚᱱ ᱦᱟᱨᱟᱥᱢᱮᱱᱴᱚᱜ ᱢᱟ, ᱟᱞᱚᱵᱚᱱ ᱟᱹᱲᱤᱥᱚᱜ ᱢᱟ, ᱟᱞᱚᱵᱚᱱ ᱠᱟᱹᱦᱤᱥᱚᱜ ᱢᱟ, ᱡᱤᱣᱤ ᱟᱞᱚᱵᱚᱱ ᱟᱲᱟᱜ ᱜᱤᱰᱤ ᱢᱟ᱾ ᱡᱮ ᱱᱤᱦᱟᱹᱛᱤ ᱵᱮᱵᱮᱥ ᱜᱮᱭᱟ, ᱚᱠᱛᱚ ᱨᱮ ᱡᱩᱫᱤᱢ ᱨᱟᱱᱚᱜ ᱠᱷᱟᱱ ᱵᱮᱵᱮᱥ ᱜᱮᱭᱟ᱾ ᱟᱫᱚ ᱚᱱᱟ ᱠᱚ ᱫᱤᱥᱟᱹ ᱠᱟᱛᱮ ᱜᱮ ᱛᱮᱦᱮᱧ ᱱᱚᱣᱟ ᱯᱨᱳᱜᱨᱟᱢ ᱦᱩᱭᱩᱜ ᱠᱟᱱᱟ᱾ ᱟᱫᱚ ᱱᱚᱣᱟ ᱯᱨᱳᱜᱨᱟᱢ ᱛᱤᱸᱜᱩ ᱠᱮᱴᱮᱡ ᱞᱟᱹᱜᱤᱫ ᱛᱮ ᱱᱚᱣᱟ ᱟᱹᱛᱩ ᱨᱤᱱ ᱠᱟᱹᱢᱤᱭᱟᱹ ᱠᱚ, ᱢᱮᱱᱢᱮ ᱜᱚᱡᱮᱱᱫᱨᱚ ᱥᱚᱨᱫᱟᱨ, ᱵᱤᱥᱩ ᱵᱟᱹᱵᱩ ᱦᱮᱢᱵᱨᱚᱢ, ᱵᱟᱜᱟᱛ ᱦᱮᱢᱵᱨᱚᱢ, ᱟᱨ ᱥᱟᱶᱛᱮ ᱡᱟᱦᱟᱸ ᱛᱤᱱᱟᱹᱜ ᱜᱮ ᱱᱚᱰᱮ ᱠᱟᱹᱢᱤᱭᱟᱹ ᱠᱚ ᱢᱮᱱᱟᱜ ᱟᱠᱟᱫ ᱠᱚ, ᱱᱚᱣᱟ ᱟᱹᱛᱩ ᱨᱤᱱ ᱥᱟᱝᱠᱷᱚ ᱦᱮᱢᱵᱨᱚᱢ ᱦᱩᱭᱮᱱ, ᱜᱩᱯᱟᱹᱫ ᱦᱮᱢᱵᱨᱚᱢ ᱦᱩᱭᱮᱱ, ᱟᱨᱦᱚᱸ ᱟᱭᱢᱟ ᱡᱟᱦᱟᱸ ᱛᱤᱱᱟᱹᱜ ᱩᱞᱤᱰᱤ ᱟᱹᱛᱩ ᱨᱤᱱ ᱠᱚᱲᱟ ᱠᱚ, ᱩᱱᱠᱩ ᱠᱚᱣᱟᱜ ᱟᱸᱫᱮ ᱛᱮ, ᱪᱷᱩᱴᱟᱹᱣ ᱛᱮ, ᱠᱩᱨᱩᱢᱩᱴᱩ ᱛᱮ ᱛᱮᱦᱮᱧ ᱱᱚᱣᱟ ᱥᱟᱯᱲᱟᱣ ᱦᱩᱭ ᱫᱟᱲᱮ ᱟᱠᱟᱫ ᱠᱚᱣᱟ᱾ ᱤᱧ ᱠᱷᱚᱱ ᱵᱤᱥᱛᱤ ᱩᱱᱠᱩ ᱵᱚᱱ ᱥᱟᱨᱦᱟᱣ ᱠᱚᱢᱟ, ᱱᱚᱣᱟ ᱟᱹᱛᱩ ᱨᱤᱱ ᱠᱚᱲᱟ ᱠᱚ, ᱱᱚᱣᱟ ᱟᱹᱛᱩ ᱨᱤᱱ ᱦᱟᱲᱟᱢ ᱦᱚᱲ ᱠᱚ, ᱱᱚᱣᱟ ᱟᱹᱛᱩ ᱨᱤᱱ ᱥᱟᱱᱟᱢ ᱦᱚᱲ ᱠᱚ, ᱡᱟᱦᱟᱸᱭ ᱠᱚᱣᱟᱜ ᱛᱷᱩᱢ ᱛᱮ, ᱡᱟᱦᱟᱸᱭ ᱠᱚᱣᱟᱜ ᱫᱤᱥᱟᱹ ᱛᱮ ᱛᱮᱦᱮᱧ ᱩᱞᱤᱰᱤ ᱟᱹᱛᱩ ᱨᱮᱵᱚᱱ ᱫᱩᱲᱩᱵ ᱫᱟᱲᱮᱭᱟᱜ ᱠᱟᱱᱟ᱾ ᱟᱨ ᱱᱤᱛᱚᱜ ᱱᱟᱦᱟᱜ ᱨᱟᱹᱥᱠᱟᱹ ᱨᱚᱢᱚᱡᱽ ᱟᱠᱷᱲᱟ ᱵᱚᱱ ᱮᱛᱚᱦᱚᱵ ᱞᱟᱹᱜᱤᱫ᱾ ᱟᱫᱚ ᱱᱤᱛᱚᱜ ᱫᱚ ᱵᱟᱹᱧ ᱢᱮᱱᱟ, ᱟᱵᱚᱭᱤᱡ ᱱᱩᱭ ᱥᱟᱱᱛᱟᱲᱤ ᱯᱷᱤᱞᱢ ᱰᱟᱭᱨᱮᱠᱴᱚᱨ ᱥᱤᱵᱟᱱ ᱢᱟᱱᱰᱤ ᱵᱟᱹᱵᱩ ᱛᱤᱠᱤᱱ, ᱱᱩᱠᱤᱱᱤᱧ ᱪᱟᱞ ᱟᱹᱠᱤᱱ ᱠᱟᱱᱟ᱾ ᱛᱚ ᱱᱩᱠᱤᱱ ᱫᱚ ᱱᱚᱣᱟ ᱠᱟᱹᱢᱤ ᱫᱚ ᱟᱹᱠᱤᱱᱟᱜ ᱫᱚ ᱵᱟᱝ ᱠᱟᱱ ᱛᱟᱦᱮᱸᱫ, ᱱᱚᱣᱟ ᱮᱝᱠᱟᱨ ᱠᱟᱹᱢᱤ ᱫᱚ ᱯᱨᱚᱵᱷᱟᱥ ᱥᱟᱨ ᱛᱤᱠᱤᱱᱟᱜ ᱠᱟᱹᱢᱤ ᱛᱟᱦᱮᱸ ᱠᱟᱱᱟ᱾ ᱩᱱᱠᱤᱱᱟᱜ ᱮᱠᱥᱤᱰᱮᱱᱴ ᱦᱩᱭ ᱟᱠᱟᱱᱟ, ᱢᱮᱫᱦᱟ ᱠᱤᱱ ᱯᱷᱩᱞᱟᱹᱣ ᱟᱠᱟᱱᱟ, ᱮᱱᱛᱮ ᱨᱮᱦᱚᱸ ᱦᱤᱡᱩᱜ ᱠᱤᱱ ᱪᱮᱥᱴᱟ ᱞᱮᱫ ᱜᱮᱭᱟ᱾ ᱨᱟᱵᱟᱝ ᱡᱳᱨᱛᱮ ᱛᱤ ᱟᱹᱰᱤ ᱡᱳᱨ ᱡᱟᱦᱟᱸ ᱨᱮ ᱢᱚᱠᱟ ᱠᱤᱱ ᱵᱟᱡᱟᱣ ᱟᱠᱟᱱ ᱫᱚ, ᱚᱸᱰᱮ ᱯᱷᱩᱞᱟᱹᱣ ᱟᱠᱟᱱ ᱫᱚ, ᱚᱸᱰᱮ ᱴᱤᱬᱤᱡ ᱴᱤᱬᱤᱡ ᱠᱤᱱ ᱦᱟᱹᱥᱩᱭᱮᱫ ᱠᱤᱱᱟ, ᱚᱱᱟ ᱠᱷᱟᱹᱛᱤᱨ ᱵᱟᱹᱠᱤᱱ ᱦᱮᱡ ᱫᱟᱲᱮᱭᱟᱫᱼᱟ᱾ ᱢᱮᱱᱠᱷᱟᱱ ᱪᱮᱠᱟᱭᱟᱢ, ᱯᱨᱳᱜᱨᱟᱢ ᱵᱚᱱ ᱱᱮᱰᱟ ᱩᱛᱟᱹᱨ ᱟᱠᱟᱜᱼᱟ᱾ ᱟᱫᱚ ᱡᱟᱦᱳ, ᱨᱟᱹᱥᱠᱟᱹ ᱥᱟᱛᱞᱟᱜ ᱱᱚᱣᱟ ᱟᱺᱜᱤᱵᱷᱟᱨ ᱜᱚᱜ ᱞᱟᱹᱜᱤᱫ ᱮ ᱥᱟᱯᱲᱟᱣ ᱮᱱᱟ ᱟᱨᱮ ᱜᱚᱜ ᱠᱮᱜᱼᱟ ᱥᱤᱵᱟᱱ ᱢᱟᱨᱰᱤ ᱛᱤᱠᱤᱱ᱾ ᱩᱱᱠᱤᱱ ᱟᱹᱰᱤᱧ ᱥᱟᱨᱦᱟᱣ ᱠᱤᱱᱟ᱾ ᱢᱟᱥᱮ ᱡᱳᱨᱫᱟᱨ ᱵᱚ ᱛᱷᱟᱭᱚ ᱟᱛᱮ ᱵᱚᱱ ᱥᱟᱨᱦᱟᱣ ᱧᱚᱜ ᱠᱤᱱᱟ᱾ ᱱᱤᱛᱚᱜ ᱠᱟᱹᱢᱤ ᱦᱚᱨᱟ ᱠᱤᱱ ᱟᱛᱨᱮᱭᱮᱫ ᱛᱟᱵᱚᱱᱟ ᱥᱤᱵᱟᱱ ᱢᱟᱨᱰᱤ ᱜᱚᱢᱠᱮ ᱛᱤᱠᱤᱱ᱾ ᱥᱟᱨᱦᱟᱣ ᱜᱚᱢᱠᱮ, ᱟᱹᱵᱤᱱ ᱞᱤᱧ ᱪᱟᱞ ᱟᱹᱵᱤᱱ ᱜᱮ ᱠᱟᱹᱢᱤ ᱦᱚᱨᱟ ᱵᱤᱱ ᱟᱛᱨᱮᱭᱟ᱾ ᱦᱚᱲᱢᱚ ᱨᱮᱱᱟᱝ ᱢᱟᱨᱟᱝ ᱢᱟᱨᱟᱝ ᱟᱡᱟᱨ ᱵᱮᱢᱟᱨ, ᱠᱤᱰᱱᱤ, ᱞᱤᱵᱷᱚᱨ, ᱵᱟᱛᱚ ᱯᱟᱨᱟᱞᱤᱥᱤᱥ, ᱠᱩᱲᱤ ᱠᱚᱣᱟᱜ ᱠᱚᱞᱮ ᱠᱩᱠᱷᱤ ᱟᱨ ᱠᱚᱲᱟᱢ ᱛᱚᱣᱟ ᱮᱢᱟᱱ ᱟᱡᱟᱨ ᱡᱟᱦᱟᱸ ᱢᱮᱰᱤᱠᱮᱞ ᱠᱚᱨᱮ ᱵᱟᱭ ᱵᱩᱜᱤᱜ ᱠᱟᱱᱟ, ᱚᱱᱠᱟᱱ ᱟᱡᱟᱨ ᱵᱮᱢᱟᱨ ᱞᱟᱹᱜᱤᱫ ᱢᱮᱱᱟᱭᱟ ᱡᱤᱭᱚᱱ ᱠᱤᱰᱱᱤ ᱠᱮᱭᱟᱨ ᱟᱭᱩᱨᱵᱮᱫ ᱨᱤᱥᱟᱨᱪ ᱥᱮᱱᱴᱟᱨ᱾ ᱡᱟᱦᱟᱸ ᱞᱮᱠᱟᱱ ᱵᱮᱢᱟᱨ ᱜᱮ ᱨᱤᱥᱟᱨᱪ ᱠᱟᱛᱮ ᱨᱮᱦᱮᱫ ᱥᱮᱸᱫᱮᱫ ᱫᱮᱥᱤ ᱟᱭᱩᱨᱵᱮᱫᱤᱠ ᱨᱟᱱ ᱛᱮ ᱨᱟᱱ ᱵᱮᱥ ᱫᱟᱲᱮᱭᱟᱠᱚ ᱠᱟᱱᱟᱭ᱾ ᱥᱩᱱᱫᱚᱨ ᱢᱳᱦᱚᱱ ᱦᱮᱢᱵᱨᱚᱢ ᱜᱚᱢᱠᱮ 2023 ᱨᱮ UP ᱨᱮᱱᱟᱜ All India Council for Vocational and Paramedical Science Institute ᱟᱨ 2024 ᱨᱮ ᱵᱷᱟᱨᱚᱛ ᱥᱮᱵᱟ ᱥᱚᱢᱟᱡᱽ ᱤᱱᱥᱴᱤᱴᱤᱭᱩᱴ ᱨᱮ ᱯᱟᱲᱦᱟᱣ ᱠᱟᱛᱮ 2024 ᱨᱮᱜᱮ ᱜᱚᱵᱷᱢᱮᱱᱴ ᱠᱷᱚᱱ ᱟᱯᱨᱩᱵᱷᱟᱞ ᱧᱟᱢ ᱠᱟᱛᱮ ᱨᱟᱱᱮᱫ ᱠᱚᱣᱟᱭ᱾ ᱟᱯᱮ ᱚᱲᱟᱜ ᱟᱨ ᱯᱮᱲᱟ ᱚᱲᱟᱜ ᱠᱚᱨᱮ ᱱᱚᱝᱠᱟᱱ ᱵᱮᱢᱟᱨ ᱨᱮ ᱯᱟᱲᱟᱣ ᱟᱠᱟᱱ ᱦᱚᱲ ᱠᱚ ᱢᱮᱱᱟᱜ ᱠᱚ ᱠᱷᱟᱱ, ᱡᱤᱭᱚᱱ ᱠᱤᱰᱱᱤ ᱠᱮᱭᱟᱨ ᱥᱟᱞᱟᱜ ᱧᱮᱞᱚᱜ ᱠᱟᱱ ᱱᱚᱢᱵᱚᱨ ᱨᱮ ᱥᱟᱹᱜᱟᱹᱭ ᱫᱚᱦᱚᱭ ᱯᱮ ᱟᱨ ᱨᱮᱦᱮᱫ ᱥᱮᱸᱫᱮᱡ ᱱᱤᱡᱮ ᱨᱤᱫ ᱠᱚᱴᱮᱡ ᱨᱟᱱ ᱛᱮ ᱵᱮᱥᱚᱜ ᱯᱮ᱾ ᱦᱮᱰ ᱚᱯᱷᱤᱥ ᱨᱚᱜᱷᱩᱱᱟᱛᱷᱯᱩᱨ, ᱵᱟᱨᱤᱯᱚᱫᱟ᱾ ᱵᱨᱟᱧᱪ ᱚᱯᱷᱤᱥ ᱩᱞᱤᱰᱤᱦᱤ, ᱡᱟᱢᱫᱟ, ᱢᱚᱭᱩᱨᱵᱷᱚᱸᱡᱽ᱾ ᱡᱚᱦᱟᱨ᱾ ᱟᱯᱮ ᱠᱚᱣᱟᱜ ᱥᱮᱵᱟ ᱞᱟᱹᱜᱤᱫ ᱥᱟᱹᱜᱩᱱ ᱫᱟᱨᱟᱢ᱾